ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱵᱷᱚᱸᱡᱽ ᱫᱤᱥᱚᱢ᱾ ᱟᱫᱚ ᱱᱚᱜᱼᱚᱭ ᱛᱤᱱᱟᱹᱜ ᱫᱤᱱ ᱛᱟᱭᱚᱢ ᱟᱨᱦᱚᱸ ᱵᱷᱤᱰᱤᱭᱳ ᱛᱟᱞᱟᱛᱮ ᱛᱮᱦᱮᱧ ᱫᱚ ᱢᱤᱫ ᱡᱟᱹᱛᱤ ᱨᱮᱱᱟᱜ ᱠᱟᱛᱷᱟ ᱟᱨ ᱵᱟᱝ ᱥᱟᱶᱛᱟ ᱨᱮᱱᱟᱜ ᱠᱟᱛᱷᱟ ᱵᱚᱱ ᱜᱟᱞᱚᱪᱟ᱾ ᱛᱮᱦᱮᱧᱟᱜ ᱫᱤᱱ ᱫᱚ ᱦᱩᱭᱩᱜ ᱠᱟᱱᱟ 18 ᱡᱩᱞᱟᱭ᱾ ᱛᱮᱦᱮᱧ ᱫᱚ ᱨᱟᱥᱴᱨᱚᱯᱚᱛᱤ ᱵᱟᱪᱷᱱᱟᱣ ᱦᱩᱭᱩᱜ ᱠᱟᱱᱟ, ᱢᱮᱱᱢᱮ ᱫᱤᱥᱚᱢ ᱜᱚᱢᱠᱮᱭᱟᱜ ᱵᱟᱪᱷᱱᱟᱣ ᱦᱩᱭᱩᱜ ᱠᱟᱱᱟ ᱟᱵᱚ ᱵᱷᱟᱨᱚᱛ ᱫᱤᱥᱚᱢ ᱨᱮ᱾ ᱠᱮᱱᱰᱤᱰᱮᱴ ᱞᱮᱠᱟᱛᱮ NDA ᱥᱚᱨᱠᱟᱨᱮ ᱛᱤᱸᱜᱩ ᱟᱠᱟᱫᱮᱭᱟ ᱟᱵᱚ ᱥᱟᱱᱛᱟᱲ ᱠᱩᱲᱤ ᱫᱟᱹᱭ ᱦᱚᱲ, ᱢᱮᱱᱢᱮ ᱟᱭᱳ ᱦᱚᱲ, ᱫᱨᱚᱯᱚᱫᱤ ᱢᱩᱨᱢᱩ᱾ ᱛᱚ ᱚᱱᱟ ᱞᱟᱹᱜᱤᱫ ᱥᱟᱭ ᱥᱟᱭ ᱥᱟᱨᱦᱟᱣ᱾ ᱟᱨ ᱡᱟᱹᱛᱤ ᱪᱮᱛᱟᱱ ᱨᱮ ᱡᱟᱦᱟᱸ ᱨᱟᱹᱥᱠᱟᱹ ᱩᱫᱽᱜᱟᱹᱜ ᱠᱟᱱ, ᱚᱱᱟ ᱤᱧᱤᱧ ᱥᱚᱫᱚᱨᱮᱜᱼᱟ ᱟᱯᱮ ᱠᱚ ᱛᱟᱞᱟᱨᱮ᱾ ᱛᱤᱱᱟᱹᱜ ᱜᱟᱱ ᱟᱯᱱᱟᱨ ᱨᱮᱱ ᱥᱟᱵᱥᱠᱨᱟᱭᱵᱟᱨ ᱵᱟᱝᱠᱷᱟᱱ ᱯᱷᱚᱞᱳᱣᱟᱨᱥ ᱠᱚ ᱠᱩᱠᱞᱤ ᱠᱚ ᱫᱚᱦᱚᱭᱮᱫᱼᱟ ᱠᱤ, "ᱫᱟᱫᱟ, ᱟᱢᱟᱜ ᱵᱷᱤᱰᱤᱭᱳ ᱟᱞᱮ ᱫᱤᱱ ᱞᱮ ᱧᱮᱞᱟ, ᱟᱹᱰᱤ ᱞᱮ ᱠᱩᱥᱤᱭᱟᱜᱼᱟ, ᱤᱠᱷᱟᱹᱱ ᱱᱚᱣᱟ ᱨᱟᱥᱴᱨᱚᱯᱚᱛᱤ ᱵᱟᱪᱷᱱᱟᱣ, ᱢᱮᱱᱢᱮ ᱫᱤᱥᱚᱢ ᱜᱚᱢᱠᱮᱭᱟᱜ ᱵᱟᱪᱷᱱᱟᱣ ᱤᱫᱤ ᱠᱟᱛᱮ ᱡᱟᱦᱟᱸ ᱫᱤᱫᱤ ᱛᱟᱹᱠᱤᱱ ᱠᱤᱱ ᱛᱤᱸᱜᱩ ᱟᱠᱟᱱ ᱫᱚ, ᱫᱨᱚᱯᱚᱫᱤ ᱢᱮᱰᱟᱢ ᱛᱟᱹᱠᱤᱱ, ᱚᱱᱟ ᱪᱮᱛᱟᱱ ᱨᱮ ᱟᱢ ᱪᱮᱫ ᱠᱩᱥᱤ ᱨᱟᱹᱥᱠᱟᱹ ᱮᱢᱟᱱ ᱛᱮᱢᱟᱱ ᱪᱮᱫ ᱦᱚᱸ ᱵᱟᱢ ᱥᱚᱫᱚᱨᱟ ᱫᱤᱥᱚᱢ ᱛᱟᱞᱟᱨᱮ?" ᱟᱵᱚ ᱥᱟᱱᱛᱟᱲ ᱡᱟᱹᱛᱤ ᱨᱮᱱ ᱠᱟᱱᱟ ᱠᱤᱱ ᱟᱨ ᱟᱵᱚ ᱥᱟᱶᱛᱟ ᱛᱟᱞᱟ ᱨᱮᱱ ᱠᱟᱱᱟ ᱠᱤᱱ, ᱟᱵᱚᱣᱟᱜ ᱫᱷᱚᱨᱚᱢ ᱛᱟᱞᱟ ᱨᱮᱱ ᱠᱟᱱᱟ ᱠᱤᱱ, ᱪᱮᱫᱟᱜ ᱵᱟᱹᱵᱤᱱ ᱥᱚᱫᱚᱨᱮᱜᱼᱟ? ᱟᱫᱚ ᱱᱚᱣᱟ ᱠᱩᱠᱞᱤ ᱨᱮᱱᱟᱜ ᱞᱟᱹᱱᱟᱹᱭ ᱞᱮᱠᱟ ᱛᱮᱜᱮ ᱛᱮᱦᱮᱧ ᱫᱚ ᱱᱚᱣᱟ ᱵᱷᱤᱰᱤᱭᱳ ᱫᱚᱧ ᱵᱮᱱᱟᱣᱮᱜᱼᱟ᱾ ᱦᱳᱭ, ᱢᱟᱦᱟᱢᱟᱹᱱᱤᱡ ᱫᱨᱚᱯᱚᱫᱤ ᱫᱤᱫᱤ ᱛᱤᱠᱤᱱ, ᱫᱟᱹᱭ ᱛᱤᱠᱤᱱ ᱫᱚ ᱨᱟᱭᱨᱚᱝᱯᱩᱨ, ᱟᱞᱮ ᱡᱟᱯᱟᱜ ᱨᱟᱭᱨᱚᱝᱯᱩᱨ ᱨᱤᱱ ᱠᱟᱱᱟ ᱠᱤᱱ, ᱥᱟᱱᱛᱟᱲ ᱥᱟᱶᱛᱟ ᱨᱮᱱ ᱠᱟᱱᱟ ᱠᱤᱱ, ᱥᱟᱱᱛᱟᱲ ᱡᱟᱹᱛᱤ ᱨᱮᱱ ᱠᱟᱱᱟ ᱠᱤᱱ᱾ ᱩᱱᱠᱤᱱ ᱟᱞᱮ ᱠᱚᱠᱤᱱ ᱯᱟᱲᱦᱟᱣ ᱞᱮᱫ ᱞᱮᱭᱟ ᱥᱮᱢᱞᱮᱫ ᱨᱮ, ᱟᱥᱮᱠᱟ ᱨᱮ, ᱥᱟᱱᱛᱟᱲᱤ ᱢᱟᱪᱮᱫ ᱦᱚᱸᱠᱤᱱ ᱛᱟᱦᱮᱸ ᱠᱟᱱᱟ᱾ ᱪᱮᱫᱟᱜ ᱵᱟᱞᱮ ᱩᱨᱩᱢ ᱠᱤᱱᱟ? ᱩᱨᱩᱢ ᱟᱠᱟᱫ ᱠᱤᱱᱟᱞᱮ᱾ ᱢᱮᱱᱠᱷᱟᱱ ᱪᱮᱫᱟᱜ ᱪᱚ ᱦᱚᱲ ᱡᱟᱦᱟᱸ ᱛᱤᱱᱟᱹᱜ ᱠᱚ ᱨᱟᱹᱥᱠᱟᱹᱜ ᱠᱟᱱᱟ, ᱩᱱᱟᱹᱜ ᱨᱟᱹᱥᱠᱟᱹ ᱵᱟᱭ ᱵᱩᱡᱷᱟᱹᱜ ᱠᱟᱱᱟ᱾ ᱵᱟᱹᱞᱤᱧ ᱱᱤᱸᱫᱟᱹᱭᱮᱫ ᱠᱤᱱᱟ, ᱛᱚ ᱤᱧᱟᱹᱜ ᱠᱟᱛᱷᱟ ᱱᱟᱦᱟᱜ ᱤᱧ ᱢᱮᱱᱟ, ᱩᱱᱟᱹᱜ ᱨᱟᱹᱥᱠᱟᱹ ᱵᱟᱝ ᱵᱩᱡᱷᱟᱹᱜ ᱠᱟᱱᱟ᱾ ᱤᱱᱟᱹ ᱦᱤᱞᱳᱜ ᱤᱧᱟᱹᱜ ᱨᱟᱹᱥᱠᱟᱹ ᱨᱚᱪᱚᱫ ᱮᱱᱟ᱾ ᱠᱩᱥᱤ ᱫᱚ ᱢᱮᱱᱟᱜᱼᱟ, ᱟᱵᱚᱣᱟᱜ ᱡᱟᱹᱛᱤ ᱨᱤᱱᱤᱡ ᱠᱟᱱᱟᱭ, ᱫᱟᱲᱮᱭᱟᱜ ᱢᱟᱭ, ᱡᱟᱹᱛᱤ ᱧᱩᱛᱩᱢ ᱛᱟᱦᱮᱱᱟ ᱡᱮ ᱵᱟᱝᱟ ᱯᱨᱚᱛᱷᱚᱢ ᱟᱹᱫᱤᱵᱟᱹᱥᱤ ᱠᱮᱱᱰᱤᱰᱮᱴ, ᱥᱟᱱᱛᱟᱲ ᱥᱟᱶᱛᱟ ᱨᱤᱱᱤᱡ, ᱥᱟᱱᱛᱟᱲ ᱥᱚᱢᱟᱡᱽ ᱨᱤᱱᱤᱡ ᱨᱟᱥᱴᱨᱚᱯᱚᱛᱤ ᱛᱟᱦᱮᱸ ᱠᱟᱱᱟᱭ ᱢᱮᱱᱛᱮ, ᱫᱤᱥᱚᱢ ᱜᱚᱢᱠᱮ ᱛᱟᱦᱮᱸ ᱠᱟᱱᱟᱭ ᱢᱮᱱᱛᱮ, ᱚᱱᱟ ᱫᱚ ᱜᱚᱨᱚᱵᱽ᱾ ᱤᱠᱷᱟᱹᱱ ᱟᱹᱠᱤᱱ ᱠᱤᱱ ᱛᱟᱦᱮᱱ ᱠᱟᱱᱟ, ᱚᱱᱟ ᱫᱚ ᱟᱹᱰᱤ ᱥᱟᱨᱦᱟᱣ ᱜᱮ᱾ ᱤᱠᱷᱟᱹᱱ ᱡᱟᱦᱟᱸ ᱛᱤᱱᱟᱹᱜ ᱦᱚᱲ ᱠᱚ ᱨᱟᱹᱥᱠᱟᱹᱜ ᱠᱟᱱᱟ, ᱪᱮᱫᱟᱜ ᱡᱮ ᱩᱱᱟᱹᱜ ᱨᱟᱹᱥᱠᱟᱹ ᱤᱧ ᱵᱟᱭ ᱪᱟᱯᱟᱲᱤᱧ ᱠᱟᱱᱟ᱾ ᱡᱟᱦᱟᱸ ᱦᱤᱞᱳᱜ NDA ᱥᱚᱨᱠᱟᱨᱮ ᱰᱤᱠᱞᱟᱨ ᱠᱮᱜᱼᱟ ᱡᱮ ᱵᱟᱝ ᱫᱨᱚᱯᱚᱫᱤ ᱢᱩᱨᱢᱩ ᱠᱮᱱᱰᱤᱰᱮᱴ ᱮ ᱛᱟᱦᱮᱱᱟ ᱢᱮᱱᱛᱮ ᱱᱚᱣᱟ ᱨᱟᱥᱴᱨᱚᱯᱚᱛᱤ ᱞᱟᱹᱜᱤᱫ ᱛᱮ, ᱫᱤᱥᱚᱢ ᱜᱚᱢᱠᱮ ᱞᱟᱹᱜᱤᱫ ᱛᱮ, ᱮᱱᱠᱷᱟᱱ ᱤᱱᱟᱹ ᱫᱚᱥᱟᱨ ᱦᱤᱞᱳᱜ ᱥᱮᱛᱟᱜ ᱤᱧ ᱨᱟᱭᱨᱚᱝᱯᱩᱨ ᱨᱮᱜᱤᱧ ᱛᱟᱦᱮᱸ ᱠᱟᱱᱟ᱾ ᱥᱮᱛᱟᱜ ᱵᱮᱨᱮᱫ ᱛᱚᱨᱟ ᱴᱷᱤᱠ ᱪᱟᱸᱫᱚᱭ ᱨᱟᱠᱟᱵ ᱜᱚᱫ ᱟᱠᱟᱱᱟ, 6:30 ᱠᱷᱚᱱ 7:30 ᱦᱩᱭ ᱜᱚᱫ ᱟᱠᱟᱱᱟ᱾ ᱛᱤᱱᱟᱹᱜ ᱜᱟᱱ BJP ᱨᱮᱱ ᱠᱟᱹᱢᱤᱭᱟᱹ ᱠᱚ, RSS ᱨᱮᱱ ᱠᱟᱹᱢᱤᱭᱟᱹ ᱠᱚ ᱛᱩᱞᱩᱡ ᱛᱮ ᱟᱡᱟᱜ ᱚᱲᱟᱜ ᱠᱷᱚᱱᱮ ᱦᱮᱡ ᱮᱱᱟ ᱥᱤᱵᱚ ᱢᱚᱱᱫᱤᱨ ᱛᱮ᱾ ᱜᱩᱨᱩ ᱜᱚᱢᱠᱮ, ᱡᱟᱦᱟᱸ ᱪᱮ ᱢᱩᱨᱢᱩ ᱪᱷᱚᱠ ᱠᱚ ᱢᱮᱛᱟᱜᱼᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱡᱟᱦᱟᱱᱟᱜ ᱥᱴᱮᱪᱩ ᱵᱟᱹᱭᱥᱟᱹᱣ ᱟᱠᱟᱱ ᱫᱚ, ᱚᱱᱟ ᱥᱩᱨ ᱨᱮ ᱢᱤᱫᱴᱟᱝ ᱢᱚᱱᱫᱤᱨ ᱢᱮᱱᱟᱜᱼᱟ, ᱥᱤᱵᱚ ᱢᱚᱱᱫᱤᱨ᱾ ᱚᱸᱰᱮ ᱠᱤᱱ ᱵᱚᱞᱚᱭᱮᱱᱟ᱾ ᱟᱸᱡᱚᱢᱚᱜ ᱠᱟᱱ ᱜᱮᱭᱟ ᱵᱟᱦᱨᱮ ᱠᱷᱚᱱ ᱦᱚᱸ, ᱩᱱᱤ ᱵᱟᱵᱽᱲᱮ ᱢᱮᱛᱟᱭ ᱠᱟᱱᱟ, "ᱫᱟᱥᱮ ᱫᱟᱥᱮ ᱡᱷᱟᱲᱩ ᱫᱤᱭᱳ ᱱᱟ, ᱡᱷᱟᱲᱩ ᱫᱤᱭᱳ ᱱᱟ, ᱡᱚᱱᱚᱜ ᱤᱢᱟᱹᱧ, ᱡᱚᱱᱚᱜ ᱤᱢᱟᱹᱧ" ᱢᱮᱛᱟᱭ ᱠᱟᱱᱟᱭ᱾ ᱛᱟᱭᱚᱢ ᱡᱚᱱᱚᱜ ᱮ ᱠᱚᱭ ᱠᱮᱫᱟ, ᱡᱚᱜ ᱵᱟᱲᱟ ᱠᱮᱜᱼᱟᱭ, ᱡᱚᱦᱟᱨ ᱟᱫᱮᱭᱟᱭ, ᱯᱚᱨᱥ ᱠᱷᱚᱱᱟᱜ ᱯᱩᱭᱥᱟᱹ ᱚᱰᱚᱠ ᱠᱟᱛᱮ ᱛᱤᱱᱟᱹᱜ ᱪᱚ ᱡᱟᱦᱳᱭ ᱮᱢᱟᱫ ᱫᱮᱭᱟ, ᱚᱱᱠᱟ ᱞᱮᱠᱟ᱾ ᱚᱸᱰᱮ ᱜᱮ, ᱚᱱᱟ ᱥᱩᱨ ᱨᱮᱜᱮ ᱥᱴᱮᱪᱩ ᱢᱮᱱᱟᱜᱼᱟ ᱜᱩᱨᱩ ᱜᱚᱢᱠᱮᱭᱟᱜ, ᱞᱮᱠᱤᱱ ᱜᱩᱨᱩ ᱜᱚᱢᱠᱮ ᱴᱷᱮᱱᱟᱜ ᱵᱟᱦᱟ ᱢᱟᱞᱟ ᱟᱨᱟᱣ ᱫᱚ ᱵᱟᱭ ᱦᱩᱭ ᱫᱟᱲᱮᱭᱟᱫᱟ᱾ ᱜᱩᱨᱩ ᱜᱚᱢᱠᱮ ᱛᱤᱠᱤᱱ ᱫᱚ ᱢᱟᱹᱱ ᱵᱟᱹᱠᱤᱱ ᱮᱢᱟ᱾ ᱤᱱᱟᱹ ᱠᱟᱛᱮ 3 ᱠᱤᱞᱳᱢᱤᱴᱟᱨ ᱜᱟᱱ ᱜᱮ ᱦᱩᱭᱩᱜᱼᱟ, ᱪᱮ 2 ᱠᱤᱞᱳᱢᱤᱴᱟᱨ ᱜᱟᱱ ᱦᱩᱭᱩᱜᱼᱟ, ᱜᱩᱨᱩ ᱜᱚᱢᱠᱮ ᱛᱮᱠᱚ ᱟᱹᱛᱩ ᱰᱟᱦᱟᱨᱰᱤ, ᱟᱠᱚ ᱚᱲᱟᱜ ᱠᱷᱚᱱᱟᱜ ᱱᱟᱦᱟᱜ, ᱫᱚᱢᱚᱭᱚᱱᱛᱤ, ᱫᱨᱚᱯᱚᱫᱤ ᱢᱟᱰᱟᱢ ᱛᱟᱹᱠᱤᱱ ᱠᱷᱚᱱᱟᱜ, ᱚᱸᱰᱮ ᱜᱩᱨᱩ ᱜᱚᱢᱠᱮ ᱵᱟᱹᱠᱷᱩᱞ ᱪᱮ ᱠᱟᱹᱯᱤ ᱵᱩᱨᱩ ᱦᱚᱸ ᱵᱟᱹᱠᱤᱱ ᱪᱟᱞᱟᱣ ᱞᱮᱱᱟ, ᱪᱮ ᱵᱟᱹᱠᱤᱱ ᱜᱚᱰ ᱞᱮᱜᱼᱟ, ᱵᱟᱹᱠᱤᱱ ᱡᱚᱦᱟᱨ ᱞᱮᱜᱼᱟ᱾ ᱤᱱᱟᱹ ᱠᱟᱛᱮ ᱟᱹᱠᱤᱱᱟᱜ ᱚᱲᱟᱜ ᱠᱷᱚᱱᱟᱜ ᱯᱟᱞᱮᱱᱚᱜ 400 ᱢᱤᱴᱟᱨ ᱜᱟᱱ ᱦᱩᱭᱩᱜᱼᱟ, ᱟᱥᱮᱠᱟ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱡᱟᱦᱟᱸ ᱠᱷᱚᱱ ᱟᱹᱠᱤᱱ ᱠᱤᱱ ᱦᱟᱭᱞᱟᱭᱤᱴ ᱮᱱᱛᱮ ᱢᱟᱲᱟᱝ NAC ᱨᱮᱠᱤᱱ ᱫᱟᱲᱮ ᱞᱮᱱᱟ᱾ ᱤᱱᱟᱹ ᱛᱟᱭᱚᱢ ᱛᱮ ᱟᱨᱦᱚᱸ ᱨᱟᱡᱽᱱᱤᱛᱤᱠ ᱥᱮᱫ ᱱᱟᱛᱮ MLA ᱠᱤᱱ ᱦᱮᱡ ᱮᱱᱟ, ᱢᱚᱱᱛᱨᱤ ᱮᱱᱟ ᱠᱤᱱ, ᱮᱢᱟᱱ ᱮᱱᱟ ᱠᱤᱱ, ᱟᱹᱰᱤ ᱠᱤᱪᱷᱩ ᱚᱸᱰᱮ ᱠᱷᱚᱱ ᱜᱮ᱾ ᱛᱚ ᱮᱱᱛᱮ ᱨᱮᱦᱚᱸ ᱥᱮᱢᱞᱮᱫ ᱵᱟᱝᱠᱤᱱ ᱦᱤᱨᱤ ᱞᱮᱜᱼᱟ᱾ ᱟᱫᱚ ᱚᱱᱟ ᱠᱚ ᱩᱭᱦᱟᱹᱨ ᱛᱮ ᱜᱩᱨᱩ ᱜᱚᱢᱠᱮᱭᱟᱜ ᱵᱟᱠᱷᱩᱞ ᱠᱷᱚᱱᱟᱜ ᱜᱩᱨᱩ ᱜᱚᱢᱠᱮ ᱛᱷᱨᱳ ᱛᱮ ᱥᱮ ᱦᱚᱲ ᱠᱚᱜᱼᱟ, ᱵᱟᱠᱷᱟᱱᱮᱢ ᱥᱮᱬᱟ ᱠᱚᱜᱼᱟ, ᱟᱨ ᱡᱩᱫᱤ ᱚᱱᱟ ᱩᱢᱩᱞ ᱵᱟᱢ ᱦᱤᱨᱤ ᱧᱚᱜᱟ, ᱮᱱᱠᱷᱟᱱ ᱢᱚᱱᱮᱨᱮ ᱠᱟᱹᱴᱤᱡ ᱠᱚᱥᱴᱚ ᱫᱷᱟᱨᱟ ᱵᱩᱡᱷᱟᱹᱜᱼᱟ᱾ ᱟᱫᱚ ᱤᱱᱟᱹ ᱦᱤᱞᱳᱜ ᱟᱯᱱᱟᱨᱟᱜ ᱢᱮᱫ ᱥᱟᱢᱟᱝ ᱨᱮ ᱚᱱᱟ ᱜᱷᱚᱴᱚᱱᱟ ᱠᱚ ᱜᱷᱚᱴᱟᱣ, ᱩᱱ ᱡᱚᱦᱚᱜ ᱯᱩᱨᱟᱹ ᱯᱩᱞᱤᱥ ᱠᱚᱠᱚ ᱯᱮᱨᱮᱡ ᱞᱮᱱᱟ, ᱯᱩᱞᱤᱥ ᱦᱚᱸᱠᱚ ᱯᱮᱨᱮᱡ ᱞᱮᱱᱟ, ᱟᱨ ᱱᱩᱠᱩ ᱡᱟᱦᱟᱸ ᱱᱩᱠᱩ ᱟᱨᱢᱤ ᱞᱮᱠᱟ ᱦᱚᱸᱠᱚ ᱧᱮᱞᱚᱜ ᱠᱟᱱᱟ, ᱩᱱᱠᱩ ᱦᱚᱸᱠᱚ ᱯᱮᱨᱮᱡ ᱞᱮᱱᱟ᱾ ᱟᱫᱚ ᱞᱮ ᱢᱮᱱᱟ, ᱢᱟ ᱪᱤᱠᱟ ᱪᱮᱫ ᱠᱚ ᱜᱟᱡᱟᱲ ᱟᱠᱟᱱᱟ? ᱟᱫᱚ ᱟᱡᱟᱜ ᱥᱟᱶ ᱨᱮᱠᱚ ᱛᱟᱦᱮᱸ ᱠᱟᱱᱟ᱾ ᱛᱚ ᱚᱱᱠᱟ ᱦᱩᱭ ᱞᱮᱱᱟ᱾ ᱛᱚ ᱜᱩᱨᱩ ᱜᱚᱢᱠᱮ ᱛᱤᱠᱤᱱ ᱢᱟᱹᱱ ᱵᱟᱹᱠᱤᱱ ᱧᱟᱢ ᱞᱮᱜᱼᱟ, ᱵᱟᱭ ᱢᱟᱹᱱ ᱞᱮᱫ ᱠᱤᱱᱟ᱾ ᱚᱱᱟ ᱠᱚ ᱟᱯᱱᱟᱨᱟᱜ ᱢᱮᱫ ᱥᱟᱢᱟᱝ ᱨᱮ ᱚᱱᱟ ᱜᱷᱚᱴᱚᱱᱟ ᱜᱷᱚᱴᱟᱣᱱᱟ, ᱢᱚᱱᱮᱨᱮ ᱠᱟᱹᱴᱤᱡ ᱨᱟᱹᱥᱠᱟᱹ ᱫᱷᱟᱨᱟ, ᱠᱩᱥᱤ ᱫᱷᱟᱨᱟ ᱵᱟᱭ ᱦᱮᱡ ᱞᱮᱱᱟ᱾ ᱡᱟᱦᱟᱸ ᱛᱤᱱᱟᱹᱜ ᱜᱮ ᱠᱤᱱ ᱞᱟᱹᱭ ᱟᱠᱟᱱ, ᱡᱟᱹᱛᱤ ᱛᱟᱞᱟᱨᱮ ᱟᱨ ᱵᱟᱝ ᱥᱟᱶᱛᱟ ᱛᱟᱞᱟ ᱨᱮᱦᱚᱸ ᱟᱹᱰᱤᱜᱟᱱ ᱚᱵᱚᱫᱟᱱ ᱛᱟᱹᱠᱤᱱ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚᱫᱚ ᱵᱟᱹᱠᱤᱱ ᱞᱟᱹᱭ ᱯᱷᱚᱴᱮᱞ ᱞᱮᱜᱼᱟ᱾ ᱵᱨᱚᱦᱢᱚ ᱠᱩᱢᱟᱨᱤ ᱨᱮᱠᱤᱱ ᱢᱮᱥᱟ ᱞᱮᱱᱟ, ᱚᱱᱟ ᱠᱚᱫᱚ ᱠᱤᱱ ᱞᱟᱹᱭᱮᱜᱼᱟ᱾ BJP ᱨᱮᱠᱤᱱ ᱠᱟᱹᱢᱤ ᱞᱮᱜᱼᱟ, RSS ᱨᱮᱠᱤᱱ ᱠᱟᱹᱢᱤ ᱞᱮᱜᱼᱟ, ᱚᱱᱟ ᱠᱚᱫᱚ ᱠᱤᱱ ᱞᱟᱹᱭᱮᱜᱼᱟ᱾ ᱞᱮᱠᱤᱱ ᱥᱟᱶᱛᱟ ᱛᱟᱞᱟᱨᱮ, ᱥᱟᱱᱛᱟᱲ ᱥᱟᱶᱛᱟ ᱛᱟᱞᱟᱨᱮ, ᱥᱟᱨᱱᱟ ᱫᱷᱚᱨᱚᱢ ᱛᱟᱞᱟᱨᱮ ᱟᱹᱰᱤᱜᱟᱱ ᱠᱤᱱ ᱠᱟᱹᱢᱤ ᱟᱠᱟᱫ ᱫᱚ ᱡᱟᱦᱟᱸ ᱠᱚ, ᱚᱱᱟ ᱠᱚ ᱵᱟᱹᱠᱤᱱ, ᱡᱟᱦᱟᱸ ᱞᱮᱠᱟ ᱥᱟᱨᱱᱟ ᱫᱷᱚᱨᱚᱢ ᱛᱷᱟᱱ, ᱡᱟᱦᱮᱨ ᱜᱟᱲ, ᱫᱤᱥᱚᱢ ᱡᱟᱦᱮᱨ, ᱚᱱᱟ ᱠᱤᱱ ᱩᱰᱷᱟᱹᱣ ᱥᱟᱹᱜᱩᱱ ᱟᱠᱟᱫᱼᱟ, ᱚᱱᱟ ᱠᱚᱦᱚᱸ ᱵᱟᱹᱠᱤᱱ ᱵᱟᱱᱟᱢ ᱩᱭᱦᱟᱹᱨᱮᱜᱼᱟ, ᱢᱟᱱᱮ ᱵᱟᱹᱠᱤᱱ ᱨᱚᱲ ᱵᱤᱰᱟᱹᱣᱮᱜᱼᱟ, ᱫᱤᱥᱚᱢ ᱛᱟᱞᱟᱨᱮ ᱵᱟᱹᱠᱤᱱ ᱥᱚᱫᱚᱨᱮᱜᱼᱟ ᱢᱤᱰᱤᱭᱟ ᱛᱟᱞᱟᱨᱮ᱾ ᱡᱟᱦᱮᱨ ᱠᱚᱠᱤᱱ ᱪᱟᱞᱟᱣ ᱞᱮᱱᱟ, ᱚᱱᱟ ᱠᱚ ᱢᱤᱰᱤᱭᱟ ᱛᱟᱞᱟᱨᱮ ᱵᱟᱹᱠᱤᱱ ᱥᱚᱫᱚᱨᱮᱜᱼᱟ᱾ ᱛᱚ ᱟᱵᱚᱣᱟᱜ ᱫᱚ ᱵᱟᱹᱠᱤᱱ ᱥᱚᱫᱚᱨᱮᱜᱼᱟ, ᱮᱱᱠᱷᱟᱱ ᱫᱤᱠᱩᱣᱟᱜ ᱠᱷᱟᱱ ᱠᱤᱱ ᱥᱚᱫᱚᱨᱮᱜᱼᱟ, ᱚᱱᱟ ᱠᱚ ᱠᱟᱹᱴᱤᱡ ᱢᱚᱱᱮᱨᱮ ᱚᱠᱟ ᱞᱮᱠᱟ ᱪᱚ ᱠᱟᱹᱴᱤᱡ ᱵᱩᱡᱷᱟᱹᱜ, ᱨᱟᱹᱥᱠᱟᱹᱜ ᱠᱟᱱ ᱨᱮᱦᱚᱸ ᱵᱚᱱ, ᱚᱱᱟ ᱠᱟᱹᱴᱤᱡ ᱚᱨ ᱨᱩᱣᱟᱹᱲ ᱞᱮᱠᱟ, ᱵᱨᱮᱠ ᱨᱩᱣᱟᱹᱲ ᱞᱮᱠᱟ ᱵᱩᱡᱷᱟᱹᱜ ᱠᱟᱱᱟ᱾ ᱚᱱᱟ ᱤᱫᱤ ᱠᱟᱛᱮ ᱵᱚᱭᱦᱟ ᱠᱚ, ᱤᱧ ᱚᱱᱟ ᱨᱟᱹᱥᱠᱟᱹ ᱵᱟᱹᱧ ᱥᱚᱫᱚᱨ ᱫᱟᱲᱮᱭᱟᱜ ᱠᱟᱱ ᱛᱟᱦᱮᱸᱫ᱾ ᱡᱟᱦᱟᱸ ᱛᱤᱱᱟᱹᱜ ᱤᱧ ᱨᱟᱹᱥᱠᱟᱹᱜ ᱠᱟᱱ ᱨᱮᱦᱚᱸ, ᱚᱨ ᱨᱩᱣᱟᱹᱲᱤᱧ ᱠᱟᱱ ᱞᱮᱠᱟᱧ ᱟᱴᱠᱟᱨᱮᱫ ᱛᱟᱦᱮᱸᱫ᱾ ᱚᱱᱟ ᱤᱫᱤ ᱠᱟᱛᱮ ᱤᱧ ᱱᱚᱣᱟᱧ ᱞᱟᱹᱭ ᱥᱚᱫᱚᱨ ᱟᱯᱮ ᱠᱟᱱ ᱛᱟᱦᱮᱸᱫ, ᱱᱚᱜᱼᱚᱭ ᱡᱮ ᱚᱱᱟ ᱪᱤᱠᱟᱹ ᱩᱱᱟᱹᱜ ᱨᱟᱹᱥᱠᱟᱹ ᱵᱟᱭ ᱯᱚᱨᱚᱵᱚᱜ ᱠᱟᱱᱟ ᱟᱨ ᱵᱟᱭ ᱩᱭᱦᱟᱹᱨᱚᱜ ᱠᱟᱱᱟ᱾ ᱟᱨ ᱢᱤᱫᱴᱟᱝ ᱠᱟᱛᱷᱟ ᱱᱚᱣᱟ, ᱤᱧ ᱱᱚᱝᱠᱟᱧ ᱵᱩᱡᱷᱟᱹᱣᱮᱫ ᱫᱚ, ᱤᱱᱟᱹ ᱦᱤᱞᱳᱜᱟᱜ ᱟᱲᱟᱢ ᱛᱟᱲᱟᱢ ᱡᱟᱦᱟᱸ ᱢᱮᱫ ᱥᱟᱢᱟᱝ ᱨᱮ ᱧᱮᱞ ᱦᱩᱭᱮᱱᱟ, ᱡᱟᱦᱟᱸ ᱞᱮᱠᱟ ᱠᱚ ᱟᱹᱭᱩᱨ ᱟᱠᱟᱫᱮᱭᱟ, ᱡᱟᱦᱟᱸ ᱞᱮᱠᱟ ᱠᱚ ᱥᱮᱵᱮᱫ ᱟᱠᱟᱫᱮᱭᱟ, ᱵᱟᱠᱷᱟᱱ ᱡᱟᱦᱟᱸ ᱞᱮᱠᱟ ᱟᱠᱚᱣᱟᱜ ᱠᱟᱛᱷᱟ ᱛᱮ, ᱢᱟᱱᱮ ᱟᱸᱜᱚᱢᱚᱜ ᱠᱟᱱᱟᱭ, ᱚᱱᱟ ᱠᱚ ᱡᱩᱫᱤ ᱩᱭᱦᱟᱹᱨ ᱞᱮᱠᱷᱟᱱ ᱱᱚᱝᱠᱟ ᱯᱚᱨᱚᱜᱚᱜ ᱠᱟᱱᱟ, ᱫᱟᱲᱮ ᱠᱟᱛᱮ ᱦᱚᱸ ᱯᱟᱞᱮ ᱡᱟᱹᱛᱤ ᱥᱟᱶᱛᱟ ᱵᱮᱸᱜᱮᱫ ᱫᱟᱭ ᱪᱮ ᱵᱟᱭ ᱵᱮᱸᱜᱮᱫᱟ, ᱚᱱᱟ ᱦᱚᱸ ᱠᱟᱹᱴᱤᱡ ᱠᱚᱱᱯᱷᱤᱭᱩᱡᱽ ᱵᱚᱦᱚᱜ ᱨᱮ ᱦᱤᱡᱩᱜ ᱠᱟᱱᱟ᱾ ᱫᱟᱲᱮᱜ ᱢᱟᱠᱤᱱ, ᱫᱟᱲᱮ ᱠᱟᱛᱮ ᱧᱩᱛᱩᱢ ᱠᱤᱱ ᱫᱚᱦᱚᱭ ᱢᱟ ᱡᱟᱹᱛᱤ ᱨᱮᱱᱟᱝ, ᱥᱟᱶᱛᱟ ᱨᱮᱱᱟᱝ, ᱥᱟᱱᱛᱟᱲ ᱥᱟᱶᱛᱟ ᱨᱮᱱᱟᱝ, ᱥᱟᱱᱛᱟᱲ ᱡᱟᱹᱛᱤ ᱨᱮᱱᱟᱝ, ᱚᱱᱟ ᱫᱚ ᱜᱚᱨᱚᱵᱽ ᱠᱟᱛᱷᱟ ᱜᱮ᱾ ᱤᱠᱷᱟᱹᱱ ᱢᱟᱱᱮ ᱯᱟᱹᱛᱭᱟᱹᱣ ᱵᱟᱭ ᱦᱤᱡᱩᱜ ᱠᱟᱱᱟ, ᱟᱵᱚ ᱡᱟᱹᱛᱤ ᱨᱮᱭᱟᱜ ᱠᱤᱱ ᱠᱟᱹᱢᱤᱭᱟ ᱪᱮ ᱵᱟᱹᱠᱤᱱ ᱠᱟᱹᱢᱤᱭᱟ? ᱡᱩᱫᱤ ᱠᱤᱱ ᱠᱟᱹᱢᱤᱭᱟ, ᱮᱱᱠᱷᱟᱱ ᱢᱟ ᱥᱟᱭ ᱥᱟᱭ ᱥᱟᱨᱦᱟᱣ ᱜᱮ, ᱚᱛ ᱡᱚᱦᱚᱜ ᱥᱮᱨᱢᱟ ᱡᱟᱯᱟᱜ ᱜᱚᱰ ᱜᱮ᱾ ᱡᱩᱫᱤ ᱵᱟᱹᱠᱤᱱ ᱠᱟᱹᱢᱤᱭᱟ, ᱮᱱᱠᱷᱟᱱ ᱫᱚᱵᱚᱱ ᱢᱮᱱᱟ ᱫᱤᱫᱤ ᱛᱤᱠᱤᱱ ᱫᱚ ᱡᱟᱹᱛᱤ ᱥᱟᱶᱛᱟ ᱫᱚᱠᱤᱱ ᱦᱤᱲᱤᱧ ᱠᱮᱜᱼᱟ᱾ ᱮᱴᱟᱜ ᱦᱚᱲᱟᱜ ᱥᱮᱵᱮᱫ ᱛᱮ ᱡᱟᱹᱛᱤ ᱥᱟᱶᱛᱟ ᱫᱚᱠᱤᱱ ᱦᱤᱲᱤᱧ ᱠᱮᱜᱼᱟ᱾ ᱡᱟᱦᱟᱸ ᱞᱮᱠᱟ ᱟᱹᱠᱤᱱ MIL ᱠᱤᱱ ᱯᱟᱲᱦᱟᱣ ᱞᱮᱱ ᱛᱟᱦᱮᱸᱫ, ᱟᱹᱥᱩᱞ ᱜᱩᱸᱰᱨᱤ ᱥᱮᱵᱮᱫ ᱡᱤᱣᱤ, ᱟᱥᱮᱠᱟ ᱨᱮᱠᱤᱱ ᱯᱟᱲᱦᱟᱣ ᱞᱮᱫ ᱛᱟᱦᱮᱸᱫ ᱟᱹᱠᱤᱱ ᱜᱮ, ᱟᱹᱥᱩᱞ ᱜᱩᱸᱰᱨᱤ ᱥᱮᱵᱮᱫ ᱡᱤᱣᱤ, ᱚᱱᱠᱟ ᱯᱟᱪᱷᱮ ᱪᱚ ᱦᱩᱭ ᱫᱟᱲᱮᱭᱟᱜᱼᱟ, ᱚᱠᱚᱭ ᱞᱟᱹᱭ ᱫᱟᱲᱮᱭᱟᱜᱼᱟ᱾ ᱛᱚ ᱱᱮᱦᱚᱨ ᱛᱟᱦᱮᱱ ᱠᱟᱱᱟ ᱪᱟᱸᱫᱚ ᱵᱚᱸᱜᱟ ᱴᱷᱮᱱ, ᱵᱟᱝᱟ, ᱟᱞᱮᱭᱤᱡ ᱦᱚᱲ ᱠᱟᱱᱟᱭ, ᱟᱞᱮ ᱡᱟᱹᱛᱤ ᱨᱤᱱᱤᱡ ᱠᱟᱱᱟᱭ, ᱟᱞᱮᱭᱤᱡ ᱫᱟᱹᱭ ᱠᱟᱱᱟᱭ, ᱥᱚᱛ ᱢᱚᱱ ᱛᱮᱢ ᱟᱹᱭᱩᱨ ᱠᱟᱭᱟ ᱜᱚᱸᱥᱟᱭ, ᱱᱟᱯᱟᱭ ᱰᱟᱦᱟᱨ ᱛᱮᱢ ᱟᱹᱭᱩᱨ ᱠᱟᱭᱟ ᱜᱚᱸᱥᱟᱭ, ᱥᱟᱱᱛᱟᱲ ᱥᱟᱶᱛᱟ ᱥᱟᱨᱱᱟ ᱫᱷᱚᱨᱚᱢ ᱡᱮᱢᱚᱱ ᱟᱞᱚᱭ ᱦᱤᱲᱤᱧ ᱢᱟ, ᱟᱞᱚᱭ ᱮᱨᱮᱲ ᱢᱟ, ᱟᱞᱚᱭ ᱮᱛᱚᱢ ᱢᱟ, ᱚᱱᱟ ᱞᱮᱠᱟᱛᱮ ᱯᱮ ᱟᱹᱭᱩᱨ ᱠᱟᱭᱟ ᱜᱚᱸᱥᱟᱭ᱾ ᱥᱮᱨᱢᱟ ᱵᱚᱸᱜᱟ, ᱡᱟᱦᱮᱨ ᱵᱚᱸᱜᱟ, ᱜᱩᱨᱩ ᱜᱚᱢᱠᱮ, ᱠᱟᱹᱯᱤ ᱵᱩᱨᱩ ᱵᱚᱸᱜᱟ, ᱢᱟ ᱥᱟᱱᱟᱢ ᱠᱚᱴᱷᱮᱱ ᱤᱧᱟᱹᱜ ᱱᱮᱦᱚᱨ ᱡᱚᱦᱟᱨᱤᱧ ᱫᱚᱦᱚᱭᱮᱫᱼᱟ᱾ ᱟᱨ ᱡᱮᱢᱚᱱ ᱡᱟᱦᱟᱸ ᱛᱤᱱᱟᱹᱜ ᱠᱚ ᱪᱮᱥᱴᱟᱭ ᱨᱮᱦᱚᱸ ᱟᱹᱬᱤᱡ ᱞᱟᱹᱜᱤᱫ, ᱟᱞᱚ ᱠᱚ ᱟᱹᱬᱤᱡ ᱫᱟᱲᱮᱭᱟᱜ ᱢᱟ, ᱮᱴᱟᱜ ᱰᱟᱦᱟᱨ ᱛᱮ ᱟᱞᱚ ᱠᱚ ᱤᱫᱤ ᱫᱟᱲᱮᱭᱟᱜ ᱢᱟ᱾ ᱱᱚᱣᱟ ᱜᱮ ᱤᱧ ᱥᱮᱨᱢᱟ ᱵᱚᱸᱜᱟ ᱟᱨ ᱡᱟᱦᱮᱨ ᱵᱟᱵᱟ ᱴᱷᱮᱱ ᱤᱧᱟᱹᱜ